ᱦᱮᱞᱫᱤ ᱰᱨᱤᱝᱠᱥ ᱟᱛᱮ ᱥᱟᱱᱟᱢ ᱠᱚ ᱥᱟᱹᱜᱩᱱ ᱫᱟᱨᱟᱢ᱾ ᱢᱚᱣᱨᱤ ᱡᱚᱣᱟᱱ ᱟᱨ ᱵᱤᱴ ᱜᱟᱡᱚᱨ ᱰᱨᱤᱝᱠᱥ ᱵᱚᱱ ᱵᱮᱱᱟᱣᱟ᱾ ᱢᱚᱣᱨᱤ ᱡᱚᱣᱟᱱ ᱰᱨᱤᱝᱠᱥ ᱞᱟᱹᱜᱤᱫ ᱞᱟᱜᱟᱜ ᱠᱟᱱᱟ ᱢᱚᱣᱨᱤ 3 ᱪᱟᱢᱚᱪ, ᱡᱚᱣᱟᱱ 1 ᱪᱟᱢᱚᱪ, ᱡᱟᱦᱟᱸ ᱫᱚ ᱦᱚᱞᱟ ᱨᱮ ᱞᱚᱦᱚᱫ ᱦᱩᱭ ᱞᱮᱱᱟ ᱟᱨ ᱵᱚᱱ ᱪᱷᱟᱠᱟᱣ ᱠᱮᱫᱟ᱾ ᱟᱨ ᱢᱤᱫ ᱡᱟᱭᱜᱟ ᱨᱮ ᱫᱟᱨᱪᱤᱱᱤ ᱢᱤᱫᱴᱟᱝ, ᱯᱮᱭᱟ ᱮᱞᱟᱪ, ᱪᱷᱚ ᱥᱟᱛᱴᱤ ᱜᱳᱞᱢᱚᱨᱤᱪ, ᱞᱚᱝ ᱵᱟᱨᱭᱟ ᱞᱚᱦᱚᱫ ᱠᱟᱛᱮ ᱵᱚᱱ ᱪᱷᱟᱠᱟᱣ ᱠᱮᱫᱟ᱾ ᱱᱤᱛᱚᱜ ᱫᱚ ᱠᱟᱹᱴᱤᱡ ᱠᱟᱯ ᱛᱮ 1 ᱠᱟᱯ ᱪᱤᱱᱤ, ᱟᱢᱪᱩᱨ ᱯᱟᱣᱰᱟᱨ 2 ᱪᱟᱢᱚᱪ, ᱟᱫᱟ 1 ᱪᱟᱢᱚᱪ, ᱨᱚᱠ ᱥᱚᱞᱴ ᱟᱫᱟᱜ ᱞᱮᱠᱟ, ᱪᱟᱴ ᱢᱚᱥᱞᱟ 1 ᱪᱟᱢᱚᱪ᱾ ᱢᱤᱠᱥᱤ ᱡᱟᱨ ᱨᱮ ᱢᱤᱫᱴᱟᱝ ᱢᱤᱫᱴᱟᱝ ᱡᱚᱛᱚ ᱵᱚᱱ ᱫᱚᱦᱚ ᱤᱫᱤᱭᱟ᱾ ᱞᱟᱦᱟᱛᱮ ᱢᱚᱣᱨᱤ ᱡᱚᱣᱟᱱ ᱞᱚᱦᱚᱫ ᱵᱚᱱ ᱥᱟᱢᱵᱟᱣᱟ, ᱛᱟᱨᱯᱚᱨᱮ ᱮᱞᱟᱪ, ᱫᱟᱨᱪᱤᱱᱤ, ᱜᱳᱞᱢᱚᱨᱤᱪ ᱞᱚᱦᱚᱫ ᱵᱚᱱ ᱥᱟᱢᱵᱟᱣᱟ, ᱪᱤᱱᱤ ᱵᱚᱱ ᱫᱚᱦᱚᱭᱟ᱾ ᱤᱱᱟᱹ ᱛᱟᱭᱚᱢ ᱟᱢᱪᱩᱨ ᱯᱟᱣᱰᱟᱨ ᱜᱩᱸᱰᱟᱹ ᱵᱚᱱ ᱮᱢ ᱩᱛᱟᱹᱨᱟᱜᱼᱟ᱾ ᱟᱫᱟ ᱜᱩᱸᱰᱟᱹ ᱦᱚᱸᱵᱚᱱ ᱮᱢ ᱩᱛᱟᱹᱨᱟᱜᱼᱟ᱾ ᱨᱚᱠ ᱥᱚᱞᱴ ᱵᱚᱱ ᱮᱢᱟᱜᱼᱟ ᱟᱫᱟᱜ ᱞᱮᱠᱟ᱾ ᱛᱟᱨᱯᱚᱨᱮ ᱪᱟᱴ ᱢᱚᱥᱞᱟ ᱵᱚᱱ ᱮᱢᱟᱜᱼᱟ᱾ ᱟᱨ ᱢᱩᱪᱟᱹᱫ ᱨᱮᱵᱚᱱ ᱮᱢᱚᱜᱼᱟ ᱦᱟᱯ ᱜᱞᱟᱥ ᱫᱟᱜ᱾ ᱢᱤᱠᱥᱟᱨ ᱜᱨᱟᱭᱮᱱᱰᱟᱨ ᱨᱮ ᱡᱚᱛᱚ ᱵᱚᱱ ᱯᱮᱥᱴ ᱩᱛᱟᱹᱨᱟ᱾ ᱞᱟᱹᱴᱩ ᱧᱚᱜ ᱪᱟ ᱪᱷᱟᱠᱱᱤ ᱨᱮᱵᱚᱱ ᱪᱷᱟᱠᱟᱣᱟ᱾ ᱥᱟᱯᱷᱟ ᱞᱚᱴᱟ ᱨᱮ ᱯᱟᱭᱤᱱ ᱨᱟᱥᱮ ᱵᱚᱱ ᱦᱟᱛᱟᱣᱟ᱾ ᱯᱮᱥᱴ ᱥᱚᱢᱚᱭ ᱮᱞᱟᱪ, ᱢᱚᱣᱨᱤ, ᱟᱫᱟ ᱨᱮᱱᱟᱜ ᱢᱚᱥᱞᱟ ᱩᱱᱟᱹᱜ ᱢᱚᱡᱽ ᱥᱚᱣᱟ, ᱟᱨ ᱚᱯᱮᱠᱠᱷᱟ ᱜᱮ ᱵᱟᱭ ᱜᱟᱱᱚᱜᱼᱟ᱾ ᱢᱤᱫᱴᱟᱝ ᱜᱞᱟᱥ ᱨᱮᱵᱚᱱ ᱫᱩᱞ ᱤᱪᱟᱹᱲ ᱩᱛᱟᱹᱨᱟ᱾ ᱡᱟᱦᱟᱸᱭ ᱟᱨᱚ ᱴᱷᱟᱱᱰᱟ ᱧᱩ ᱥᱟᱱᱟ ᱵᱚᱱᱟ, ᱩᱱᱠᱩ ᱫᱚ ᱵᱚᱨᱚᱯᱷ ᱴᱩᱠᱨᱟᱹ ᱮᱢ ᱠᱟᱛᱮ ᱵᱚᱱ ᱧᱩᱭᱟ᱾ ᱢᱚᱣᱨᱤ ᱫᱚ ᱟᱭ ᱦᱮᱞᱛᱷ ᱮ ᱤᱢᱯᱨᱩᱵᱷᱟ᱾ ᱢᱟᱡᱷᱮ ᱢᱚᱫᱽᱫᱷᱮ ᱥᱟᱱᱟᱢ ᱠᱚᱜᱮ ᱚᱵᱚᱥᱥᱳᱭ ᱜᱮ ᱧᱩ ᱫᱚᱨᱠᱟᱨ ᱠᱟᱱᱟ ᱱᱚᱣᱟ ᱰᱨᱤᱝᱠᱥ ᱫᱚ᱾ ᱦᱮᱞᱫᱤ ᱰᱨᱤᱝᱠᱥ ᱨᱮᱰᱤᱭᱮᱱ ᱛᱟᱵᱚᱱᱟ᱾ ᱵᱤᱴ ᱜᱟᱡᱚᱨ ᱰᱨᱤᱝᱠᱥ ᱞᱟᱹᱜᱤᱫ ᱞᱟᱜᱟᱜ ᱠᱟᱱᱟ ᱜᱚᱥᱚ ᱜᱚᱥᱚ ᱵᱤᱴ, ᱜᱟᱡᱚᱨ, ᱥᱚᱥᱟ, ᱠᱟᱜᱽᱡᱤ ᱞᱮᱵᱩ᱾ ᱥᱚᱥᱟ ᱨᱮᱱᱟᱜ ᱵᱟᱱᱟᱨ ᱢᱩᱪᱟᱹᱫ ᱱᱟᱠᱷᱟ ᱵᱚᱱ ᱜᱮᱫ ᱵᱟᱫ ᱠᱮᱫᱟ ᱟᱨ ᱢᱚᱡᱽ ᱛᱮᱵᱚᱱ ᱪᱷᱩᱞᱟᱹᱣ ᱥᱟᱯᱷᱟᱭᱟ᱾ ᱡᱚᱛᱚ ᱪᱚᱠᱟᱜ ᱵᱚᱱ ᱥᱟᱯᱷᱟᱭᱟ᱾ ᱜᱚᱥᱚ ᱟᱠᱟᱱ ᱛᱮ ᱵᱟᱭ ᱪᱷᱩᱞᱟᱹᱣ ᱦᱚᱫᱚᱜ ᱠᱟᱱᱟ᱾ ᱪᱷᱩᱞᱟᱹᱣ ᱠᱟᱛᱮ ᱜᱮ ᱥᱚᱥᱟ ᱫᱚ ᱪᱚᱯᱤᱝ ᱵᱳᱨᱰ ᱨᱮᱵᱚᱱ ᱫᱚᱦᱚᱭᱟ ᱟᱨ ᱪᱷᱩᱨᱤ ᱛᱮᱵᱚᱱ ᱜᱮᱫᱟ ᱟᱨ ᱠᱟᱹᱴᱤᱡ ᱠᱟᱹᱴᱤᱡ ᱵᱚᱱ ᱴᱩᱠᱨᱟᱹᱭᱟ᱾ ᱜᱚᱥᱚ ᱟᱠᱟᱱ ᱨᱮᱦᱚᱸ ᱡᱚᱛᱚ ᱜᱮ ᱦᱮᱞᱫᱤ ᱜᱮᱛᱟᱵᱚᱱᱟ᱾ ᱜᱚᱥᱚ ᱜᱚᱥᱚ ᱜᱟᱡᱚᱨ ᱦᱚᱸᱵᱚᱱ ᱪᱷᱩᱞᱟᱹᱣ ᱥᱟᱯᱷᱟᱭᱟ ᱢᱚᱡᱽ ᱛᱮ᱾ ᱤᱱᱟᱹ ᱛᱟᱭᱚᱢ ᱵᱟᱱᱟᱨ ᱢᱩᱪᱟᱹᱫ ᱱᱟᱠᱷᱟ ᱜᱮᱵᱚᱱ ᱜᱮᱫ ᱵᱟᱫᱟ ᱟᱨ ᱠᱟᱹᱴᱤᱡ ᱠᱟᱹᱴᱤᱡ ᱵᱚᱱ ᱴᱩᱠᱨᱟᱹ ᱩᱛᱟᱹᱨᱟ᱾ ᱜᱚᱥᱚ ᱜᱚᱥᱚ ᱵᱤᱴ ᱦᱚᱸ ᱵᱟᱱᱟᱨ ᱢᱩᱪᱟᱹᱫ ᱵᱚᱱ ᱜᱮᱫ ᱵᱟᱫᱟ᱾ ᱢᱩᱪᱟᱹᱫ ᱱᱟᱠᱷᱟ ᱜᱮᱫ ᱵᱟᱫ ᱠᱟᱛᱮ ᱪᱷᱩᱞᱱᱤ ᱛᱮᱵᱚᱱ ᱪᱷᱩᱞᱟᱹᱣᱟ ᱢᱚᱡᱽ ᱚᱠᱚᱡ ᱛᱮ᱾ ᱢᱚᱡᱽ ᱚᱠᱚᱡ ᱛᱮ ᱪᱷᱩᱞᱱᱤ ᱛᱮ ᱪᱷᱩᱞᱟᱹᱣ ᱠᱟᱛᱮ ᱵᱤᱴ ᱦᱚᱸ ᱜᱟᱡᱚᱨ ᱞᱮᱠᱟᱜᱮ ᱪᱷᱩᱨᱤ ᱛᱮᱵᱚᱱ ᱜᱮᱫᱟ ᱟᱨ ᱠᱟᱹᱴᱤᱡ ᱠᱟᱹᱴᱤᱡ ᱵᱚᱱ ᱴᱩᱠᱨᱟᱹ ᱩᱛᱟᱹᱨᱟ᱾ ᱱᱚᱣᱟ ᱵᱤᱴ ᱴᱩᱠᱨᱟᱹ ᱵᱟᱲᱟ ᱠᱟᱛᱮ ᱜᱮ ᱵᱤᱞᱟᱹᱛᱤ ᱦᱚᱸᱵᱚᱱ ᱦᱟᱛᱟᱣᱟ ᱪᱚᱯᱤᱝ ᱵᱳᱨᱰ ᱨᱮ ᱟᱨ ᱵᱚᱱ ᱜᱮᱫ ᱩᱛᱟᱹᱨᱟ᱾ ᱚᱱᱟ ᱦᱚᱸ ᱠᱟᱹᱴᱤᱡ ᱠᱟᱹᱴᱤᱡ ᱜᱮᱵᱚᱱ ᱴᱩᱠᱨᱟᱹ ᱩᱛᱟᱹᱨᱟ᱾ ᱟᱨ ᱢᱩᱪᱟᱹᱫ ᱨᱮ ᱡᱟᱦᱟᱸ ᱠᱟᱜᱽᱡᱤ ᱜᱚᱥᱚ ᱜᱚᱥᱚ ᱛᱟᱦᱮᱸ ᱠᱟᱱᱟ, ᱚᱱᱟ ᱦᱚᱸᱵᱚᱱ ᱵᱟᱨᱭᱟ ᱴᱩᱠᱨᱟᱹ ᱩᱛᱟᱹᱨᱟ᱾ ᱡᱚᱛᱚ ᱴᱩᱠᱨᱟᱹ ᱜᱮ ᱵᱟᱹᱴᱤ ᱦᱚᱯᱚᱱ ᱨᱮᱵᱚᱱ ᱫᱚᱦᱚ ᱦᱟᱛᱟᱲᱟ᱾ ᱛᱟᱨᱯᱚᱨᱮ ᱢᱤᱠᱥᱤ ᱡᱟᱨ ᱨᱮᱵᱚᱱ ᱥᱟᱢᱵᱟᱣ ᱩᱛᱟᱹᱨᱟ᱾ ᱟᱨ ᱡᱟᱦᱟᱸ ᱚᱱᱟ ᱠᱟᱜᱽᱡᱤ ᱜᱚᱥᱚᱣᱟᱜ ᱴᱩᱠᱨᱟᱹ ᱞᱮᱫᱟ ᱵᱚᱱ, ᱚᱱᱟ ᱨᱟᱥᱟ ᱵᱚᱱ ᱨᱚᱰᱚᱡ ᱩᱛᱟᱹᱨᱟᱜᱼᱟ᱾ ᱤᱱᱟᱹ ᱛᱟᱭᱚᱢ ᱵᱚᱱ ᱯᱮᱥᱴᱟ᱾ ᱜᱨᱟᱭᱮᱱᱰᱟᱨ ᱠᱷᱚᱱ ᱵᱚᱱ ᱟᱬᱜᱚ ᱩᱛᱟᱹᱨᱟ᱾ ᱤᱱᱟᱹ ᱛᱟᱭᱚᱢ ᱞᱟᱹᱴᱩ ᱧᱚᱜ ᱪᱟ ᱪᱷᱟᱹᱠᱱᱤ ᱛᱮᱵᱚᱱ ᱪᱷᱟᱠᱟᱣᱟ᱾ ᱠᱟᱹᱴᱤᱡ ᱜᱟᱱ ᱫᱟᱜ ᱢᱮᱥᱟ ᱠᱟᱛᱮ ᱜᱞᱟᱥ ᱨᱮᱵᱚᱱ ᱦᱟᱹᱴᱤᱧ ᱩᱛᱟᱹᱨᱟ᱾ ᱡᱟᱦᱟᱸᱭ ᱵᱚᱨᱚᱯᱷ ᱢᱮᱥᱟ ᱧᱩ ᱥᱟᱱᱟᱭᱮᱫ ᱵᱚᱱᱟ, ᱩᱱᱠᱩ ᱫᱚ ᱵᱚᱨᱚᱯᱷ ᱵᱚᱱ ᱢᱮᱥᱟᱞᱟᱜᱼᱟ᱾ ᱦᱮᱞᱫᱤ ᱰᱨᱤᱝᱠᱥ ᱯᱮ ᱠᱩᱥᱤ ᱟᱠᱟᱫ ᱠᱷᱟᱱ ᱞᱟᱭᱤᱠ ᱟᱨ ᱠᱚᱢᱮᱱᱴ ᱛᱟᱵᱚᱱ ᱯᱮ᱾